ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱫᱟᱫᱟ᱾ ᱭᱟ ᱢᱟ᱾ ᱯᱩᱨᱟᱹ ᱨᱮᱰᱤ ᱠᱟᱹᱱᱟᱹᱧ ᱤᱧ ᱫᱚ, ᱪᱚᱞᱚ᱾ ᱨᱮᱰᱤ ᱦᱩᱭ ᱠᱟᱱᱟ? ᱦᱚᱸ᱾ ᱭᱟ, ᱪᱚᱞᱚ ᱢᱟ, ᱰᱮᱨᱤ ᱠᱟᱱᱟ᱾ ᱨᱟᱢᱫᱩ ᱯᱷᱳᱱ ᱟᱫ ᱛᱟᱦᱮᱱᱟ ᱥᱮ ᱵᱟᱝ? ᱭᱟᱧ ᱯᱷᱳᱱ ᱠᱟᱣᱫᱮᱭᱟ, ᱩᱱᱤ ᱢᱟᱧ ᱧᱮᱞ ᱛᱚᱨᱟ ᱠᱮᱫᱮᱭᱟ, ᱚᱱᱛᱮ ᱨᱮᱢᱟ ᱵᱟᱹᱧ ᱧᱟᱢ ᱞᱮᱫᱮᱭᱟ᱾ ᱟᱫᱚ? ᱵᱟᱝ ᱦᱟᱱᱛᱮ ᱪᱷᱚᱠᱚ ᱥᱮᱫ ᱢᱟᱲᱟᱝ ᱠᱟᱱᱟ, ᱥᱮ ᱛᱟᱨ ᱚᱠᱟ ᱥᱮᱫ ᱢᱟᱲᱟᱝ ᱠᱟᱱᱟ ᱱᱟᱦᱟᱜ᱾ ᱭᱟ, ᱟᱨ ᱩᱱᱤ ᱤᱭᱟᱹ ᱞᱟᱝ ᱤᱫᱤ ᱛᱚᱨᱟᱭᱟ, ᱞᱟᱹᱭ ᱠᱮᱜᱼᱟ, ᱮᱱᱟᱝ ᱠᱷᱚᱱᱟᱜ ᱞᱟᱹᱭ ᱠᱟᱱ ᱛᱟᱦᱮᱸᱫ᱾ ᱤᱫᱤ ᱛᱚᱨᱟ ᱦᱩᱭᱩᱜᱼᱟ, ᱪᱚ, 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 ᱞᱚᱜᱚᱱᱚᱜ ᱢᱮ, ᱪᱚ, ᱥᱤᱛᱩᱝ ᱠᱮᱜᱼᱟᱭ ᱭᱟ᱾ ᱭᱟ, ᱟᱹᱰᱤ ᱜᱟᱱ ᱴᱷᱤᱠ ᱛᱚ᱾ ᱤᱭᱟ, ᱱᱩᱠᱩ ᱢᱟ ᱵᱟᱠᱚ ᱦᱤᱡᱩᱜ ᱠᱟᱱ ᱫᱚ᱾ ᱯᱟᱞᱮ ᱠᱚ ᱠᱟᱭᱫᱟ ᱠᱤᱫᱤᱧᱟ᱾ ᱢᱟᱲᱟᱝ ᱡᱚᱠᱷᱟ ᱚᱱᱠᱟ ᱜᱮᱠᱚ ᱵᱟᱹᱜᱤ ᱦᱚᱴᱚ ᱟᱹᱫᱤᱧᱟ᱾ ᱭᱟ, ᱱᱤᱭᱟᱹ ᱡᱚᱠᱷᱟ ᱦᱚᱸ ᱵᱟᱠᱚ ᱦᱤᱡᱩᱜ ᱠᱟᱱᱟ᱾ ᱪᱮᱫ ᱤᱧ ᱪᱤᱠᱟᱹᱭᱟ? ᱩᱱᱠᱩᱧ ᱢᱮᱛᱟᱜ ᱠᱚᱣᱟ ᱤᱧᱤᱧ ᱚᱰᱚᱠ ᱠᱟᱛᱮ ᱨᱮᱰᱤ ᱨᱮ ᱢᱤᱱᱟᱹᱧᱟ, ᱢᱮᱱᱠᱷᱟᱱ ᱦᱮᱡ ᱜᱮ ᱵᱟᱠᱚ ᱦᱤᱡᱩᱜ ᱠᱟᱱᱟ᱾ ᱦᱮᱡ ᱛᱮᱫ ᱠᱚ ᱦᱮᱡ ᱞᱮᱱ ᱜᱮ᱾ ᱟᱨ ᱡᱩᱫᱤ ᱛᱮᱦᱮᱧ ᱵᱟᱠᱚ ᱤᱫᱤᱧᱟ, ᱟᱠᱚ ᱥᱟᱞᱟᱜ ᱦᱩᱭᱩᱜᱼᱟ ᱤᱧᱟᱹᱜ ᱵᱷᱟᱹᱜᱤ ᱴᱷᱤᱠ᱾ ᱭᱟ, ᱴᱟᱭᱤᱢ ᱢᱟ ᱦᱩᱭᱱᱟ, ᱞᱮᱴ ᱪᱟᱵᱟᱭᱮᱱᱟ᱾ ᱤᱭᱟ, ᱦᱟᱯᱮ, ᱦᱟᱯᱮ, ᱦᱟᱯᱮ᱾ ᱤᱭᱟ, ᱦᱟᱯᱮ, ᱤᱭᱟ, ᱦᱟᱯᱮ᱾ ᱢᱟ, ᱢᱟ᱾ ᱵᱮᱴᱜᱟ, ᱟᱢ, ᱢᱟᱱᱮ? ᱟᱢ ᱫᱚ, ᱤᱭᱟ, ᱤᱧ ᱜᱮ ᱯᱟᱱᱛᱮ ᱯᱟᱱᱛᱮ ᱛᱮᱯᱮ ᱴᱮᱱᱥᱚᱱ ᱪᱟᱵᱟ ᱦᱚᱪᱚ ᱠᱤᱫᱤᱧᱟ, ᱵᱩᱡᱷᱟᱹᱣ᱾ ᱵᱟᱝᱟ, ᱵᱟᱝᱟ, ᱪᱮᱫ ᱮᱢ ᱯᱟᱱᱛᱮᱧ ᱠᱟᱱᱟ, ᱦᱮᱸ? ᱦᱮᱸ? ᱪᱮᱫ ᱮᱢ ᱯᱟᱱᱛᱮᱧ ᱠᱟᱱᱟ? ᱟᱢᱤᱧ ᱞᱟᱹᱭ ᱠᱟᱜ ᱢᱮᱭᱟ ᱱᱚᱰᱮ ᱤᱧ ᱛᱤᱸᱜᱩ ᱠᱟᱛᱮᱧ ᱛᱟᱦᱮᱱᱟ? ᱭᱟ, ᱡᱷᱚᱛᱚ ᱦᱚᱲ ᱤᱧ ᱜᱤᱧ ᱛᱚᱞᱟᱥᱮᱫ ᱠᱚᱣᱟ, ᱤᱧ ᱜᱤᱧ ᱯᱟᱱᱛᱮᱭᱮᱫ ᱠᱚᱣᱟ, ᱤᱧ᱾ ᱭᱟ, ᱟᱢ ᱫᱚ ᱪᱮᱫᱟᱜ ᱮᱢ ᱛᱚᱞᱟᱥ ᱞᱮᱭᱟ? ᱭᱟ, ᱤᱧ ᱢᱟ ᱨᱮᱰᱤ ᱠᱟᱛᱮ ᱢᱤᱱᱟᱹᱧᱟ, ᱟᱢ ᱱᱚᱰᱮ ᱥᱮᱴᱮᱨᱚᱜ ᱭᱟ, ᱛᱚᱵᱮ ᱛᱚ᱾ ᱟᱢ ᱜᱮᱥᱮ ᱨᱮᱰᱤ ᱠᱟᱛᱮ ᱢᱮᱱᱟᱢᱟ᱾ ᱦᱮᱸ᱾ ᱟᱨ ᱦᱟᱹᱱᱤ ᱤᱭᱟᱹ ᱫᱚ? ᱭᱟ, ᱦᱟᱹᱱᱤ ᱱᱤᱭᱟᱜ ᱠᱟᱛᱷᱟ ᱟᱞᱚᱢ ᱞᱟᱹᱭᱟ, ᱵᱩᱡᱷᱟᱹᱣ ᱠᱮᱜᱼᱟᱢ? ᱢᱤᱫ ᱡᱚᱠᱷᱮᱡ ᱪᱮᱴᱟᱜ ᱠᱟᱜ ᱢᱮ, ᱮᱱᱠᱷᱟᱱ ᱡᱷᱟᱹᱱᱴᱤ ᱠᱚᱬ ᱨᱮᱢ ᱧᱩᱨᱩᱜᱼᱟ ᱦᱟᱸᱜ᱾ ᱜᱟᱹᱰᱤ ᱠᱟᱱ ᱛᱮ ᱟᱹᱰᱤ ᱯᱟᱣᱟᱨ ᱮᱢ ᱫᱮᱠᱷᱟᱭᱟ ᱥᱮ ᱪᱮᱫ, ᱭᱟ? ᱮᱱᱟᱝ ᱠᱷᱚᱱᱟᱜ ᱯᱩᱨᱟᱹ 1 ᱜᱷᱚᱱᱴᱟ ᱦᱩᱭᱱᱟ ᱱᱚᱰᱮ ᱛᱟᱺᱜᱤ ᱠᱟᱜ ᱢᱮᱭᱟ᱾ ᱮᱭ, ᱵᱮᱲᱟ, ᱭᱟ, ᱟᱞᱚᱢ ᱨᱟᱹᱜᱤᱜᱼᱟ, ᱟᱢ ᱫᱚ ᱚᱱᱟ ᱵᱟᱹᱧ ᱨᱟᱹᱜᱤᱜᱼᱟ ᱢᱟᱱᱮ ᱪᱮᱫ ᱭᱟ? ᱭᱟ, ᱵᱟᱹᱧ ᱨᱟᱹᱜᱤᱜᱼᱟ ᱢᱟᱱᱮ? ᱢᱟᱲᱟᱝ ᱡᱚᱠᱷᱟ ᱚᱱᱠᱟ ᱜᱮ ᱵᱟᱯᱮ ᱤᱫᱤ ᱞᱤᱫᱤᱧᱟ, ᱱᱤᱭᱟᱹ ᱡᱚᱠᱷᱟ ᱦᱚᱸᱧ ᱛᱟᱺᱜᱤ ᱠᱟᱜ ᱯᱮᱭᱟ᱾ ᱭᱟ, ᱵᱟᱝᱟ, ᱤᱫᱤ ᱛᱚᱨᱟ ᱢᱮᱭᱟ᱾ ᱭᱟ, ᱟᱵᱚ ᱡᱷᱚᱛᱚ ᱦᱚᱲ ᱢᱮᱥᱟ ᱠᱟᱛᱮ ᱜᱮ ᱥᱮ ᱚᱸᱰᱮ ᱫᱚᱵᱚᱱ ᱪᱟᱞᱟᱣ ᱠᱟᱛᱮ ᱵᱚᱱ ᱟᱢᱟᱜ ᱠᱟᱹᱡ ᱠᱟᱹᱡ ᱠᱟᱛᱷᱟ ᱨᱮᱜᱮᱢ ᱨᱟᱹᱜᱤᱜ ᱠᱟᱱ ᱫᱚ᱾ ᱭᱟ, ᱠᱟᱹᱡ ᱠᱟᱹᱡ ᱠᱟᱛᱷᱟ ᱨᱮᱫᱚ ᱵᱟᱹᱧ ᱨᱟᱹᱜᱤᱜᱼᱟ ᱥᱮ᱾ ᱚᱱᱠᱟ ᱜᱮ ᱢᱟᱲᱟᱝ ᱡᱚᱠᱷᱟ ᱚᱱᱠᱟ ᱜᱮᱠᱚ ᱟᱛᱨᱟ ᱠᱚ ᱵᱟᱹᱜᱤ ᱱᱚᱝᱠᱟ ᱨᱟᱹᱜᱤ ᱛᱮᱫᱚᱢ ᱦᱩᱭᱩᱜᱼᱟ? ᱱᱚᱝᱠᱟ ᱛᱮᱫᱚ ᱠᱷᱮᱞᱟᱭᱟᱵᱚᱱ ᱥᱮ ᱵᱟᱵᱚᱱ ᱠᱷᱮᱞᱟ? ᱤᱧ ᱨᱟᱹᱜᱤᱜᱼᱟ ᱚᱱᱠᱟ, ᱤᱧ ᱫᱚ ᱟᱹᱰᱤ ᱡᱳᱨᱤᱧ ᱨᱟᱹᱜᱤᱜᱼᱟ, ᱤᱧ ᱫᱚ ᱚᱠᱚᱭ ᱦᱚᱸ ᱵᱟᱹᱧ ᱵᱟᱹᱜᱤᱭᱟᱠᱚᱣᱟ᱾ ᱦᱚᱸ, ᱟᱞᱚᱢ ᱨᱟᱹᱜᱤᱜᱼᱟ, ᱦᱤᱡᱩᱜ ᱢᱮ᱾ ᱴᱷᱤᱠ ᱜᱮᱭᱟ᱾ ᱦᱤᱡᱩᱜ ᱢᱮ᱾ ᱥᱚᱠᱛᱚ ᱨᱟᱹᱜᱤᱜ ᱠᱟᱱ ᱫᱚ᱾ ᱦᱤᱡᱩᱜ ᱢᱮ, ᱱᱩᱭ ᱡᱟᱦᱟᱱᱟᱜ ᱜᱮ ᱨᱟᱹᱜᱤᱜᱼᱟ᱾ ᱦᱟᱸᱰᱮ ᱦᱟᱺᱰᱤᱧ ᱠᱤᱨᱤᱧᱟ, ᱵᱩᱡᱷᱟᱹᱣ᱾ ᱦᱳᱭ᱾ ᱦᱟᱺᱰᱤ ᱜᱮ ᱟᱞᱚᱢ ᱨᱟᱹᱜᱤᱜᱼᱟ᱾ ᱱᱚᱣᱟ ᱨᱟᱹᱜᱤ ᱛᱮ ᱦᱟᱸᱰᱮ ᱵᱚᱞᱮᱢ ᱛᱷᱤᱭᱟᱹᱭᱟ᱾ ᱦᱳᱭ ᱭᱟ, ᱪᱚᱞᱚ᱾ ᱦᱮᱸ? ᱡᱮᱢᱛᱤ ᱢᱤᱫ ᱛᱷᱤᱭᱟᱹ ᱨᱮᱢ ᱜᱳᱞ ᱢᱟ᱾ ᱦᱳᱭ, ᱪᱚᱞᱚ, ᱪᱚᱞᱚ᱾ ᱦᱳᱭ᱾ ᱟᱹᱵᱤᱱ ᱥᱟᱵ ᱵᱤᱱ ᱥᱮ ᱱᱟᱜ᱾ ᱦᱚᱸ, ᱦᱚᱸ᱾ ᱨᱟᱢᱫᱩ ᱵᱚᱱ ᱯᱟᱸᱡᱟᱭᱟ, ᱚᱠᱟᱨᱮ ᱢᱮᱱᱟᱭᱟ? ᱭᱟ, ᱨᱟᱢᱫᱩ ᱫᱮᱭᱟ᱾ ᱨᱟᱢᱫᱩ ᱟᱨ ᱚᱠᱟᱨᱮ ᱢᱮᱱᱟᱭᱟ ᱢᱟᱲᱟᱝ ᱥᱮᱫ ᱨᱮ, ᱪᱚᱞᱚ᱾ ᱪᱚ, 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 ᱪᱚ᱾ ᱩᱱᱤ ᱦᱚᱸ ᱛᱟᱺᱜᱤ ᱵᱷᱟᱜᱟᱣᱮᱱᱟ ᱪᱮᱫ ᱪᱚ᱾ ᱩᱱᱤ ᱟᱨ ᱢᱤᱫᱴᱤᱡ ᱛᱟᱺᱜᱤ, ᱩᱱᱤ ᱢᱤᱫᱴᱤᱡ ᱟᱹᱰᱤ ᱜᱚᱨᱵᱚ ᱦᱚᱲ ᱛᱟᱭ ᱩᱱᱤ᱾ ᱭᱟ, ᱚᱠᱚᱭᱟ ᱚᱱᱟ ᱦᱚᱨ ᱫᱷᱟᱨᱮ ᱫᱚ ᱜᱤᱛᱤᱡ ᱮᱱᱟ? ᱟᱵᱚᱣᱟᱜ ᱰᱨᱮᱥ ᱞᱮᱠᱟᱱᱟᱜ ᱜᱮ ᱦᱚᱨᱚᱜ ᱟᱠᱟᱭ᱾ ᱭᱟ, ᱟᱵᱚᱣᱟᱜ ᱰᱨᱮᱥ ᱨᱮᱱᱟᱜ ᱥᱚᱱᱢᱟᱱ ᱢᱟ ᱡᱚᱛᱚ ᱵᱩᱲᱟᱹᱣ ᱪᱟᱵᱟ ᱠᱮᱫ ᱫᱮᱭᱟ ᱱᱩᱭ ᱢᱟ᱾ ᱦᱮᱸ? ᱵᱟᱝ, ᱱᱤᱛᱚᱜ ᱫᱚ ᱟᱬᱜᱚᱱ ᱢᱮᱥᱮ, ᱧᱮᱞ ᱢᱮᱥᱮ᱾ ᱟᱬᱜᱚᱱ ᱢᱮᱥᱮ᱾ ᱭᱟ, ᱚᱠᱚᱭ ᱠᱟᱱᱟ? ᱮ ᱫᱟ, ᱫᱩ ᱥᱮ ᱧᱮᱞ ᱢᱮᱥᱮ᱾ ᱮᱭ, ᱟᱢ ᱜᱮ ᱪᱟᱞᱟᱜ ᱢᱮ ᱫᱩᱭᱟ᱾ ᱮ ᱠᱚᱲᱟ, ᱮ ᱠᱚᱲᱟ᱾ ᱚᱠᱚᱭᱟ? ᱚᱠᱚᱭᱟ? ᱭᱟ, ᱨᱟᱢᱫᱩ, ᱟᱢ ᱭᱟ, ᱱᱚᱰᱮ ᱢᱟ᱾ ᱪᱮᱫ ᱮᱢ ᱪᱤᱠᱟᱹᱭᱮᱫᱟ? ᱩᱫᱩᱜ ᱟᱠᱟᱱᱟ? ᱥᱮᱛᱟᱜ ᱨᱮ ᱤᱱᱟᱹ ᱦᱟᱺᱰᱤᱢ ᱧᱩᱭᱟ ᱥᱮ? ᱦᱮᱸ? ᱱᱚᱰᱮ ᱦᱮᱡ ᱠᱟᱛᱮᱢ ᱜᱤᱛᱤᱡ ᱟᱠᱟᱱᱟ? ᱦᱮᱸ? ᱟᱢ ᱵᱟᱢ ᱵᱟᱲᱟᱭᱟ ᱠᱷᱮᱲᱚ ᱢᱮᱱᱟᱜ ᱛᱮ? ᱟᱫᱚ? ᱮ, ᱠᱷᱮᱲᱚ ᱢᱮᱱᱟᱜ ᱛᱮ ᱵᱟᱲᱟᱭᱟ ᱥᱮ ᱵᱟᱝ? ᱦᱮᱸ? ᱥᱮᱛᱟᱜ ᱨᱤᱧ ᱧᱩ ᱠᱟᱜᱼᱟ᱾ ᱟᱫᱚ? ᱚᱱᱟ ᱠᱷᱟᱹᱛᱤᱨ ᱵᱟᱢ ᱱᱚᱰᱮᱢ ᱜᱤᱛᱤᱡ ᱟᱠᱟᱱᱟ? ᱥᱮᱛᱟᱜ ᱨᱤᱧ ᱧᱩ ᱠᱟᱜᱼᱟ᱾ ᱟᱫᱚ ᱪᱮᱫ ᱮᱢ ᱧᱩ ᱠᱟᱜᱼᱟ? ᱦᱟᱯᱮ, ᱦᱟᱯᱮ᱾ ᱪᱮᱫᱟᱜ ᱮᱢ ᱫᱟᱞᱮ ᱠᱟᱱᱟ? ᱥᱮᱛᱟᱜ ᱨᱮᱢ ᱧᱩ ᱠᱟᱜ ᱛᱮ ᱟᱨᱦᱚᱸᱢ ᱫᱟᱞᱮᱭᱟ? ᱦᱮᱸ? ᱦᱟᱯᱮ᱾ ᱥᱟᱱᱟᱢ ᱠᱟᱱᱟ ᱤᱱᱟᱹ ᱢᱤᱫ ᱠᱩᱠᱩ ᱨᱮᱜᱮᱧ ᱪᱷᱤᱱ ᱪᱷᱟᱹᱛᱟᱹᱨ ᱪᱟᱵᱟ ᱯᱮᱭᱟ ᱦᱟᱸᱜ᱾ ᱭᱟ, ᱦᱟᱯᱮ, ᱪᱮᱫᱟᱜ? ᱥᱮᱛᱟᱜ ᱨᱮ ᱧᱩ ᱯᱮ ᱫᱚᱥᱤᱧ ᱠᱟᱱᱟ᱾ ᱭᱟ, ᱛᱟᱺᱜᱤ ᱛᱟᱺᱜᱤ ᱛᱮ 2 ᱜᱷᱚᱱᱴᱟ ᱦᱩᱭᱮᱱ ᱛᱮ ᱤᱧᱤᱧ ᱜᱤᱛᱤᱡ ᱡᱤᱨᱟᱹᱣ ᱟᱠᱟᱱᱟ᱾ ᱛᱚᱵᱮ ᱟᱢ ᱫᱚ ᱵᱟᱢ ᱵᱩᱞ ᱟᱠᱟᱱᱟ? ᱚᱠᱟᱨᱮᱧ ᱵᱩᱞ ᱟᱠᱟᱱᱟ? ᱟᱯᱮ ᱯᱟᱨᱟ᱾ ᱵᱟᱢ ᱵᱩᱞ ᱟᱠᱟᱱᱟ, ᱵᱮᱜᱽ ᱫᱚ? ᱵᱮᱜᱽ ᱠᱚᱢ ᱚᱠᱟ ᱠᱮᱫ? ᱵᱮᱜᱽ ᱮᱢ ᱚᱠᱟ ᱠᱮᱫ? ᱭᱟ, ᱵᱮᱜᱽ ᱫᱚ ᱩᱱᱠᱩ ᱵᱮᱰᱷᱟ ᱡᱷᱟᱞ ᱠᱚᱲᱟᱧ ᱮᱢ ᱠᱟᱜ ᱠᱚᱣᱟ, ᱵᱩᱡᱷᱟᱹᱣ᱾ ᱩᱱᱠᱩ ᱠᱚ ᱢᱟᱲᱟᱝ ᱟᱠᱟᱱᱟ, ᱚᱸᱰᱮ ᱜᱮ ᱟᱢᱟᱜ ᱮᱝᱠᱞᱮᱴ ᱠᱚᱦᱚᱸ ᱢᱮᱱᱟᱜ ᱠᱟᱜᱼᱟ, ᱵᱩᱡᱷᱟᱹᱣ᱾ ᱚᱱᱟ ᱵᱮᱜᱽ ᱨᱮᱜᱮ? ᱚᱱᱟ ᱵᱮᱜᱽ ᱨᱮᱜᱮ᱾ ᱛᱚᱵᱮ ᱟᱢ ᱫᱚ ᱵᱟᱢ ᱵᱩᱞ ᱟᱠᱟᱱᱟ, ᱵᱟᱝ? ᱚᱠᱟᱨᱤᱧ ᱵᱩᱞ ᱟᱠᱟᱱᱟ? ᱭᱟ, ᱵᱟᱹᱧ ᱧᱩ ᱠᱟᱜᱼᱟ ᱛᱮᱦᱮᱧ ᱫᱚ᱾ ᱵᱟᱢ ᱧᱩ ᱠᱟᱜᱼᱟ ᱛᱚ? ᱥᱟᱹᱨᱤ ᱜᱮ᱾ ᱵᱟᱝᱟ, ᱫᱟᱭᱤᱛᱛᱚ ᱢᱮᱱᱟᱜ ᱛᱟᱭᱟ, ᱫᱟᱭᱤᱛᱛᱚ ᱢᱮᱱᱟᱜ ᱛᱟᱭᱟ᱾ ᱟᱨ ᱛᱚᱵᱮ ᱡᱮ? ᱮ, ᱟᱞᱚᱢ ᱟᱹᱲᱤᱥᱚᱜᱼᱟ, ᱵᱩᱞ ᱞᱮ ᱫᱚᱥ ᱠᱮᱫ ᱢᱮᱭᱟ, ᱟᱞᱚᱢ ᱟᱹᱲᱤᱥᱚᱜᱼᱟ᱾ ᱟᱞᱚᱢ ᱟᱹᱲᱤᱥᱚᱜᱼᱟ, ᱦᱳᱭ᱾ ᱵᱟᱠᱷᱟᱱ ᱟᱢ ᱤᱭᱟᱹ, ᱚᱱᱠᱟ ᱫᱚ ᱵᱟᱵᱚᱱ ᱧᱟᱢᱟ, ᱵᱩᱡᱷᱟᱹᱣ ᱠᱮᱜᱼᱟ? ᱟᱵᱚ ᱢᱤᱫᱴᱤᱡ ᱛᱤᱱᱟᱹᱜ ᱥᱩᱵᱷᱚ ᱠᱟᱹᱢᱤ ᱨᱮᱵᱚᱱ ᱪᱟᱞᱟᱜ ᱠᱟᱱᱟ᱾ ᱵᱩᱞ ᱯᱮ ᱫᱚᱥᱤᱧ ᱠᱟᱱᱟ᱾ ᱪᱚᱞᱚ, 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 ᱪᱚᱞᱚ᱾ ᱟᱫᱚ ᱚᱸᱰᱮᱢ ᱜᱩᱲᱫᱟᱹᱣ ᱟᱠᱟᱱ ᱫᱚ᱾ ᱜᱩᱲᱫᱟᱹᱣ ᱟᱠᱟᱱᱟᱹᱧ, ᱟᱢ ᱪᱚᱞᱚ, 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 ᱞᱟᱜᱟᱣ᱾ ᱦᱚᱸ, ᱦᱚᱸ᱾ ᱜᱟᱹᱰᱤ ᱮᱱᱛᱮ, ᱤᱭᱟᱹ ᱪᱚᱧ ᱢᱮ᱾ ᱪᱚ, ᱪᱚ, ᱪᱚ᱾ ᱭᱟ, ᱫᱮ ᱯᱮ ᱫᱮᱡᱚᱜ ᱠᱟᱱᱟ ᱥᱮ? ᱪᱚ, ᱪᱚ, ᱪᱚᱞᱚ, ᱪᱚᱞᱚ, ᱪᱚᱞᱚ᱾ ᱭᱟ, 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 ᱛᱟᱞᱟ ᱨᱮᱫᱚ ᱤᱧ᱾ ᱦᱮᱸ? ᱭᱟ, ᱛᱟᱞᱟ ᱨᱮᱫᱚ ᱩᱱᱫᱤᱱ ᱠᱷᱚᱱ ᱤᱧ ᱜᱤᱧ ᱫᱩᱲᱩᱵ ᱛᱟᱦᱮᱸᱫ, ᱤᱧᱤᱧ ᱫᱩᱫᱩᱲᱩᱢ ᱜᱮᱭᱟ ᱥᱮ, ᱚᱱᱟ ᱠᱷᱟᱹᱛᱤᱨ᱾ ᱪᱮᱫᱟᱜ ᱭᱟ? ᱦᱮᱸ? ᱤᱧ ᱫᱚ ᱵᱟᱹᱧ ᱫᱩᱲᱩᱵ ᱦᱚᱪᱚᱣᱟ ᱢᱮ ᱛᱟᱞᱟ ᱨᱮᱫᱚ᱾ ᱭᱟ, ᱱᱚᱰᱮ ᱫᱩᱲᱩᱵ ᱢᱮ, ᱱᱚᱰᱮ ᱛᱟᱭᱱᱚᱢ᱾ ᱵᱮᱴᱜᱟ, ᱟᱬᱜᱚᱱ ᱛᱟᱞᱟᱝ ᱢᱮ᱾ ᱪᱮᱫᱟᱜ ᱭᱟ? ᱭᱟ, ᱟᱫᱚ ᱤᱧ ᱫᱚ ᱚᱠᱟᱨᱤᱧ ᱫᱩᱲᱩᱵᱟ? ᱡᱟᱦᱟᱸ ᱨᱮᱜᱮᱢ ᱫᱩᱲᱩᱵ ᱮᱱ᱾ ᱭᱟ, ᱵᱟᱝ, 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 ᱤᱭᱟᱹ᱾ ᱟᱢ ᱢᱟ ᱵᱮᱰᱷᱟ ᱡᱟᱞ ᱠᱚᱲᱟ ᱥᱟᱞᱟᱜ ᱮᱢ ᱪᱟᱞᱟᱜ ᱛᱟᱦᱮᱸᱜᱼᱟ, ᱟᱢ ᱛᱮᱦᱮᱧ ᱪᱤᱠᱟᱹᱛᱮ ᱟᱞᱮ ᱥᱟᱞᱟᱜ ᱮᱢ ᱦᱮᱡ ᱮᱱᱟ? ᱭᱟ, ᱵᱟᱝ, ᱟᱸᱡᱚᱢ ᱢᱮ᱾ ᱦᱮᱸ? ᱥᱩᱱᱩᱢᱤᱧ ᱫᱩᱞ ᱟᱠᱟᱫ ᱛᱮ᱾ ᱮᱭ᱾ ᱥᱩᱱᱩᱢᱮᱢ ᱫᱩᱞ ᱠᱟᱜ? ᱦᱚᱞᱟ 100 ᱴᱟᱠᱟ ᱨᱮᱱᱟᱜ ᱥᱩᱱᱩᱢᱤᱧ ᱫᱩᱞ ᱟᱠᱟᱫ ᱛᱮ᱾ ᱦᱳᱭ, 100 ᱴᱟᱠᱟ ᱨᱮᱱᱟᱜ ᱥᱩᱱᱩᱢ ᱱᱩᱭᱮ ᱫᱩᱞ ᱠᱟᱜ᱾ ᱟᱫᱚ? ᱭᱟ, ᱵᱟᱝᱟ, ᱦᱟᱯᱮᱧ ᱨᱚᱲ ᱦᱚᱪᱚᱧ ᱢᱮ᱾ ᱭᱟ, ᱦᱚᱞᱟ ᱜᱮ 100 ᱴᱟᱠᱟ ᱨᱮᱱᱟᱜ ᱥᱚᱨᱠᱟᱨ ᱥᱩᱱᱩᱢᱮ ᱫᱩᱞ ᱟᱠᱟᱫ, ᱵᱩᱡᱷᱟᱹᱣ ᱠᱮᱫᱟᱢ? ᱛᱚᱵᱮ? ᱭᱟ, ᱤᱧ ᱵᱟᱹᱧ ᱪᱟᱞᱟᱜᱼᱟ᱾ ᱤᱧ ᱫᱚ ᱪᱤᱠᱟᱹᱛᱤᱧ ᱪᱟᱞᱟᱜᱼᱟ ᱛᱚᱵᱮ? ᱭᱟ, ᱟᱢ ᱫᱚᱢ ᱵᱟᱲᱟᱭᱟ, ᱟᱢ ᱫᱟᱫᱟᱣᱟᱜ ᱜᱟᱹᱰᱤ ᱯᱚᱨᱮᱢ ᱟᱹᱜᱩᱭᱟ ᱢᱮᱱᱛᱮ? ᱭᱟ, ᱩᱱᱤ ᱱᱟᱹᱭᱦᱟᱹᱨ ᱨᱮ ᱪᱟᱞᱟᱣ ᱮᱱᱟᱭ, ᱜᱟᱹᱰᱤ ᱤᱫᱤ ᱠᱮᱜᱼᱟᱭ᱾ ᱛᱚᱵᱮ ᱱᱟᱹᱭᱦᱟᱹᱨ ᱠᱷᱚᱱ ᱜᱟᱹᱰᱤ ᱟᱹᱜᱩᱭ ᱛᱮ ᱪᱟᱞᱟᱜ ᱢᱮ᱾ ᱚᱱᱠᱟ, ᱚᱱᱠᱟ ᱮ, ᱵᱟᱝᱟ, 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 ᱵᱟᱝᱟ᱾ ᱢᱤᱫᱴᱮᱡ ᱟᱭᱰᱤᱭᱟᱧ ᱧᱟᱢ ᱟᱠᱟᱫᱼᱟ᱾ ᱪᱮᱫ ᱟᱭᱰᱤᱭᱟ ᱢᱟᱥᱮ? ᱦᱮᱸ? ᱪᱮᱫ? ᱟᱭᱰᱤᱭᱟ ᱫᱚ ᱦᱩᱭᱩᱜ ᱠᱟᱱᱟ, ᱢᱤᱫᱴᱮᱡ ᱵᱟᱵᱮᱨ ᱟᱹᱜᱩᱭ ᱢᱮ᱾ ᱵᱟᱵᱮᱨ? ᱟᱫᱚ ᱪᱤᱠᱟᱹᱜᱼᱟ? ᱦᱳᱭ᱾ ᱵᱟᱵᱮᱨ ᱫᱚ ᱪᱤᱠᱟᱹᱜᱼᱟ? ᱪᱤᱠᱟᱹᱜ ᱟᱹᱧ ᱟᱫᱚ ᱵᱟᱵᱮᱨ? ᱭᱟ, ᱵᱟᱵᱮᱨ ᱱᱚᱣᱟ ᱜᱟᱹᱰᱤ ᱨᱮᱵᱚᱱ ᱛᱚᱞᱟ, ᱵᱩᱡᱷᱟᱹᱣ? ᱦᱮᱸ᱾ ᱜᱟᱹᱰᱤ ᱨᱮ ᱛᱚᱞ ᱯᱚᱨᱮ, ᱦᱮᱸ, ᱟᱢ ᱱᱚᱛᱮ ᱛᱟᱭᱚᱢ ᱥᱮᱫ ᱨᱮᱵᱚᱱ ᱛᱚᱞ ᱢᱮᱭᱟ᱾ ᱦᱮᱸ᱾ ᱤᱱᱟᱹ ᱠᱷᱟᱱ ᱢᱤᱫ ᱛᱮᱵᱚᱱ ᱥᱮᱴᱮᱨᱚᱜᱼᱟ᱾ ᱢᱤᱫ ᱛᱮ? ᱢᱤᱫ ᱛᱮ᱾ ᱢᱟᱱᱮ ᱵᱟᱵᱮᱨ ᱤᱧ ᱫᱩᱧ ᱱᱚᱣᱟ ᱛᱚᱞ ᱠᱟᱹᱧᱟ ᱯᱮ, ᱵᱟᱵᱮᱨ ᱢᱮᱥᱮᱧ ᱫᱟᱹᱲᱟ᱾ ᱫᱟᱹᱲᱟᱢ᱾ ᱭᱟ, ᱨᱟᱛ ᱨᱟᱛ ᱯᱮ ᱜᱚᱦᱚᱲ ᱤᱫᱤᱭᱤᱧᱟ᱾ ᱭᱟ, ᱵᱟᱝᱟ, ᱵᱚᱞ ᱮᱱᱮᱡ ᱠᱚᱲᱟ ᱠᱟᱱᱟᱢ ᱪᱮᱫ ᱭᱟ, ᱤᱱᱟᱹ ᱠᱷᱟᱱ ᱫᱚ ᱫᱟᱹᱲ ᱫᱟᱲᱮᱭᱟᱜ ᱜᱮᱭᱟᱢ ᱯᱟᱥᱮ, ᱫᱟᱹᱲ ᱫᱟᱲᱮᱭᱟᱜ ᱟᱨ ᱜᱮᱭᱟ᱾ ᱱᱚᱝᱠᱟ ᱡᱩᱫᱤ ᱛᱟᱭᱚᱢ ᱛᱮ ᱟᱢᱮᱢ ᱠᱩᱫᱟᱹᱣ ᱠᱟᱞᱮᱭᱟ, ᱦᱮᱸ, ᱛᱟᱭᱚᱢ ᱢᱟᱲᱟᱝ ᱟᱵᱚ ᱟᱹᱰᱤ ᱜᱟᱱ ᱰᱮᱨᱤ ᱠᱟᱛᱮᱢ ᱥᱮᱴᱮᱨᱚᱜᱼᱟ᱾ ᱟᱨ ᱵᱟᱵᱮᱨ ᱢᱮᱥᱟ ᱠᱷᱟᱱ ᱫᱚ ᱞᱚᱜᱚᱱ ᱵᱚᱱ ᱥᱮᱴᱮᱨᱚᱜᱼᱟ, ᱵᱩᱡᱷᱟᱹᱣ ᱠᱮᱫᱟᱢ? ᱠᱟᱛᱷᱟ ᱵᱩᱡᱷᱟᱹᱣ ᱢᱮ, ᱵᱟᱵᱮᱨ ᱟᱹᱜᱩᱭ ᱢᱮ᱾ ᱴᱷᱤᱠ ᱠᱟᱛᱷᱟ, ᱵᱟᱵᱮᱨ ᱟᱹᱜᱩ ᱠᱟᱛᱮ ᱛᱚᱞ ᱦᱩᱭᱩᱜᱼᱟ ᱵᱟᱭᱟ᱾ ᱦᱳᱭ, ᱦᱳᱭ, ᱦᱳᱭ᱾ ᱦᱟᱯᱮ ᱪᱟᱞᱟᱣ ᱞᱮᱱ ᱜᱮ, ᱥᱟᱸᱜᱮ ᱥᱟᱸᱜᱮᱧ ᱦᱤᱡᱩᱜ ᱠᱟᱱᱟ, ᱦᱮᱸ? ᱞᱚᱜᱚᱱ ᱦᱤᱡᱩᱜ ᱢᱮ, ᱟᱞᱚᱢ ᱰᱮᱨᱤᱭᱟ, ᱭᱟ᱾ ᱮ, ᱵᱟᱲᱜᱟ᱾ ᱪᱮᱫ ᱭᱟ? ᱛᱮᱦᱮᱧ ᱫᱚ ᱟᱹᱰᱤ ᱵᱷᱟᱹᱜᱤ ᱴᱷᱤᱠ ᱥᱠᱳᱨ ᱢᱮ ᱦᱳᱭᱟ᱾ ᱭᱟ, ᱚᱱᱟ ᱢᱟ ᱠᱟᱛᱷᱟᱢ ᱞᱟᱹᱭ ᱜᱮᱭᱟ, ᱴᱷᱤᱠ ᱜᱮᱭᱟ᱾ ᱦᱚᱸ᱾ ᱢᱮᱱᱠᱷᱟᱱ ᱡᱩᱫᱤ ᱦᱟᱹᱱᱤ ᱵᱟᱭ ᱦᱤᱡᱩᱜ ᱠᱷᱟᱱ ᱫᱚ ᱵᱟᱹᱧ ᱫᱟᱲᱮᱭᱟᱜᱼᱟ ᱭᱟ᱾ ᱚᱠᱚᱭ ᱦᱟᱹᱱᱤ? ᱦᱟᱹᱱᱤ ᱫᱚ ᱚᱠᱚᱭ? ᱭᱟ, ᱦᱟᱹᱱᱤ ᱛᱤᱨᱤᱞ ᱰᱤ ᱨᱤᱱᱤᱡ᱾ ᱢᱟᱞᱛᱟᱢᱵᱟ᱾ ᱢᱟᱞᱛᱤ᱾ ᱤᱥ, ᱟᱢ ᱢᱟ ᱟᱹᱰᱤ ᱠᱩᱲᱤ ᱞᱩᱵᱷᱤ ᱠᱚᱲᱟ ᱠᱟᱱᱟᱢ ᱟᱢ ᱫᱚ ᱭᱟ᱾ ᱭᱟ, ᱠᱩᱲᱤ ᱞᱩᱵᱷᱤ ᱫᱚ ᱵᱟᱝᱟ, ᱵᱩᱡᱷᱟᱹᱣ ᱠᱮᱜᱼᱟᱢ᱾ ᱦᱚᱸ᱾ ᱩᱱᱤ ᱡᱩᱫᱤ ᱧᱮᱞᱮᱭᱟ ᱥᱮ, ᱤᱧᱟᱹᱜ ᱢᱤᱫᱴᱮᱱ ᱡᱚᱥ ᱦᱤᱡᱩᱜᱼᱟ, ᱵᱩᱡᱷᱟᱹᱣ᱾ ᱟᱪᱪᱷᱟ, ᱟᱪᱪᱷᱟ, ᱩᱱᱤ ᱧᱮᱞ ᱠᱟᱛᱮ ᱱᱚᱝᱠᱟ ᱵᱚᱞᱤᱧ ᱛᱷᱟᱹᱭᱟᱭᱟ, ᱦᱚᱸ, ᱢᱟᱱᱮ ᱯᱟᱱᱛᱮ ᱛᱮᱦᱚᱸ ᱵᱟᱢ ᱧᱟᱢᱟ᱾ ᱩᱱᱤ ᱡᱩᱫᱤ ᱵᱟᱭ ᱦᱤᱡᱩᱜᱼᱟ? ᱭᱟ, ᱩᱱᱤ ᱡᱩᱫᱤ ᱵᱟᱭ ᱦᱤᱡᱩᱜ ᱠᱷᱟᱱ ᱫᱚ ᱵᱟᱹᱧ ᱞᱟᱹᱭ ᱫᱟᱲᱮᱭᱟᱜ ᱠᱟᱱᱟ ᱫᱚ, ᱵᱩᱡᱷᱟᱹᱣ, ᱠᱚᱱᱯᱷᱟᱨᱢ ᱵᱟᱹᱧ ᱞᱟᱹᱭ ᱫᱟᱲᱮᱭᱟᱜ ᱠᱟᱱᱟ᱾ ᱛᱚᱵᱮ ᱩᱱᱤ ᱡᱩᱫᱤ ᱵᱟᱭ ᱦᱤᱡᱩᱜᱼᱟ, ᱛᱚᱵᱮ ᱵᱚᱱ ᱦᱟᱨᱟᱜ ᱟᱵᱚᱱ ᱚᱱᱠᱟ ᱢᱟᱛᱚ ᱵᱟᱝ? ᱭᱟ, ᱵᱟᱝᱟ, ᱦᱟᱨᱟ ᱠᱟᱛᱷᱟ ᱫᱚ ᱵᱟᱝ, ᱮᱱᱛᱮ ᱨᱮᱦᱚᱸ ᱢᱟᱱᱮ ᱪᱮᱥᱴᱟ ᱫᱚᱧ ᱫᱚᱦᱚᱭ ᱜᱮᱭᱟ ᱱᱟᱜ, ᱵᱩᱡᱷᱟᱹᱣ᱾ ᱦᱳᱭ, ᱚᱱᱠᱟ ᱞᱟᱹᱭ ᱢᱮ, ᱦᱳᱭ᱾ ᱵᱟᱠᱷᱟᱱ ᱜᱟᱹᱰᱤ ᱨᱮᱦᱚᱸ ᱵᱟᱹᱧ ᱫᱮᱡ ᱢᱮ ᱞᱟᱹᱭᱟᱢ ᱠᱟᱱᱟ᱾ ᱭᱟ, ᱦᱟᱱᱟ ᱫᱷᱟᱣ ᱠᱟᱛᱷᱟ ᱩᱭᱦᱟᱹᱨ ᱢᱮᱥᱮ᱾ ᱦᱟᱱᱟ ᱫᱷᱟᱣ ᱠᱟᱛᱷᱟ? ᱦᱮᱸ᱾ ᱪᱮᱫ ᱠᱟᱛᱷᱟ? ᱭᱟ, ᱦᱟᱺᱰᱤᱢ ᱧᱩ ᱞᱮᱫ ᱫᱚ᱾ ᱦᱟᱺᱰᱤ ᱧᱩ ᱠᱟᱛᱮ ᱪᱮᱫ ᱞᱮᱠᱟᱢ ᱠᱷᱮᱞ ᱞᱮᱜᱼᱟ? ᱜᱳᱞ ᱯᱳᱥᱴ ᱨᱮ ᱵᱚᱞ ᱵᱟᱝ ᱛᱷᱤᱭᱟᱹ ᱠᱟᱛᱮ ᱟᱢ ᱜᱮᱢ ᱫᱟᱹᱲ ᱵᱚᱞᱚ ᱟᱠᱟᱱᱟ᱾ ᱭᱟ, ᱚᱱᱟ ᱫᱚ ᱪᱤᱠᱟᱹᱭᱮᱱᱟ ᱢᱟᱥᱮ ᱵᱩᱡᱷᱟᱹᱣ? ᱦᱮᱸ᱾ ᱧᱩ ᱞᱮ ᱤᱧ ᱢᱟ᱾ ᱦᱮᱸ᱾ ᱟᱫᱚ ᱵᱚᱞ ᱥᱮ ᱚᱱᱛᱚᱨ ᱛᱮᱧ ᱚᱱᱟ ᱫᱚᱧ ᱵᱚᱞᱚᱭᱟ ᱢᱮᱱᱛᱮ, ᱤᱧ ᱦᱚᱧ ᱵᱚᱞᱚᱱᱟ ᱢᱮᱱᱛᱮ, ᱵᱚᱞ ᱦᱚᱧ ᱵᱚᱞᱚᱭᱟ ᱢᱮᱱᱛᱮ᱾ ᱦᱮᱸ᱾ ᱟᱫᱚ ᱵᱚᱞ ᱪᱤᱠᱟᱹᱛᱮ ᱱᱚᱰᱮ ᱛᱤᱸᱜᱩ ᱫᱚᱦᱚᱭᱮᱱᱟ, ᱤᱧ ᱜᱤᱧ ᱵᱚᱞᱚᱭᱮᱱᱟ, ᱚᱱᱟ ᱜᱮ ᱵᱟᱹᱧ ᱴᱷᱤᱠᱟᱹ ᱞᱮᱜᱼᱟ᱾ ᱚᱱᱟ ᱵᱟᱢ ᱴᱷᱤᱠᱟᱹ ᱞᱮᱜᱼᱟ᱾ ᱟᱫᱚ? ᱚᱱᱟ ᱛᱮᱜᱤᱧ ᱢᱮᱱᱟ, ᱚᱱᱟ ᱟᱞᱚᱢ ᱧᱩᱭᱟ᱾ ᱭᱟ, ᱛᱟᱞᱟ ᱛᱟᱞᱟ ᱠᱚᱨᱮ ᱫᱚ ᱠᱩᱠᱢᱩ ᱠᱚᱛᱮᱧ ᱧᱟᱢᱟ, ᱪᱤᱠᱟᱹᱛᱮ ᱵᱟᱭ ᱪᱟᱞᱟᱣ ᱞᱮᱱᱟ ᱵᱚᱞ, ᱤᱧ ᱜᱤᱧ ᱵᱚᱞᱚᱭᱮᱱ ᱫᱚ᱾ ᱵᱩᱡᱷᱟᱹᱣ ᱠᱮᱜᱼᱟᱢ? ᱭᱟ, ᱞᱟᱜᱮ ᱦᱤᱡᱩᱜ ᱢᱮ᱾ ᱱᱚᱜᱼᱚᱭ ᱥᱮᱴᱮᱨ ᱮᱱᱟ᱾ ᱫᱮ, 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 ᱟᱢ ᱟᱬᱜᱚ ᱢᱮᱥᱮ᱾ ᱦᱳᱭ, ᱟᱹᱰᱤ ᱠᱮᱴᱮᱡ ᱦᱤᱡᱩᱜ ᱯᱮ᱾ ᱭᱟ, ᱠᱮᱴᱮᱡᱟ ᱪᱮᱫ? ᱦᱳᱭ, ᱦᱳᱭ᱾ ᱞᱚᱜᱚᱱ ᱵᱚᱱ ᱥᱮᱴᱮᱨᱚᱜᱼᱟ ᱤᱱᱟᱹ ᱠᱷᱟᱱ᱾ ᱦᱳᱭ, ᱦᱳᱭ, ᱦᱳᱭ᱾ ᱢᱟ, ᱢᱟ, ᱛᱚᱞ ᱢᱮ᱾ ᱛᱚᱞ, ᱱᱚᱰᱮ ᱭᱟ, ᱛᱚᱞ ᱢᱮ᱾ ᱦᱩᱭᱩᱜᱼᱟ, ᱱᱤᱧ ᱧᱮᱞ ᱠᱟᱱ ᱜᱮᱭᱟ ᱵᱟᱭᱟ᱾ ᱦᱚᱸ, ᱦᱚᱸ᱾ ᱭᱟ, ᱵᱟᱝᱟ, ᱵᱟᱨ ᱤᱭᱟᱹ ᱛᱮᱭᱟ᱾ ᱰᱚᱵᱚᱞ, ᱰᱚᱵᱚᱞ ᱵᱟᱠᱷᱟᱡ ᱵᱟᱝ᱾ ᱫᱮ, ᱚᱱᱟ ᱱᱚᱝᱠᱟ ᱦᱟᱨᱟᱲ ᱛᱮ ᱦᱟᱱᱟ ᱨᱮ ᱤᱭᱟᱹᱭ ᱢᱮ᱾ ᱱᱚᱣᱟ ᱜᱮ ᱮᱢᱟᱭ ᱢᱮ, ᱦᱟᱱᱟ ᱦᱟᱨᱟᱲ᱾ ᱚᱱᱟ ᱜᱮ ᱤᱢᱟᱹᱧ ᱢᱮ, ᱱᱚᱣᱟ, ᱦᱳᱭ᱾ ᱱᱚᱛᱮ᱾ ᱫᱮ᱾ ᱴᱷᱤᱠ, ᱱᱚᱰᱮ, ᱱᱚᱰᱮ᱾ ᱵᱟᱥ, ᱵᱟᱥ᱾ ᱵᱟᱥ, ᱜᱟᱱ ᱟᱠᱟᱱᱟ᱾ ᱦᱟᱯᱮ, ᱦᱟᱯᱮ, ᱦᱟᱯᱮ᱾ ᱟᱫᱚ ᱚᱠᱟ ᱥᱮᱱ ᱦᱚᱸ ᱵᱟᱝ ᱢᱤᱞᱟᱹᱣ ᱵᱟᱲᱟᱜ ᱢᱟ᱾ ᱦᱩᱭᱱᱟ ᱥᱮ? ᱮᱭ, ᱵᱷᱟᱜᱮ ᱴᱷᱤᱠ ᱥᱟᱵ ᱠᱟᱜ ᱵᱤᱱ᱾ ᱱᱟᱥᱮᱱᱟᱜ ᱰᱟᱸᱰᱟ ᱨᱤᱧ ᱛᱚᱞ ᱧᱚᱜ ᱠᱟᱜᱼᱟ, ᱵᱟᱝ, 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 ᱟᱞᱚᱢ ᱛᱚᱞᱟ, ᱟᱞᱚᱢ ᱛᱚᱞᱟ, ᱟᱞᱚᱢ ᱛᱚᱞᱟ᱾ ᱰᱟᱸᱰᱟ ᱨᱮᱵᱤᱱ ᱥᱟᱵ ᱠᱟᱜ ᱢᱮ, ᱥᱟᱵ ᱠᱟᱜ ᱢᱮ᱾ ᱥᱟᱵ ᱠᱟᱜ ᱢᱮᱭᱟ᱾ ᱥᱟᱵ ᱜᱮ ᱵᱟᱝ᱾ ᱦᱮᱸ, ᱦᱮᱸ᱾ ᱢᱟ᱾ ᱭᱟ, ᱪᱮᱫᱟᱜ ᱢᱟᱥᱮ ᱛᱚᱞ ᱫᱚ ᱵᱟᱝᱟ, ᱵᱟᱭ ᱪᱟᱱᱥ ᱜᱟᱹᱰᱤ ᱠᱚᱞᱮ ᱛᱤᱸᱜᱩᱭᱟ, ᱟᱢ ᱦᱮᱡ ᱠᱟᱛᱮᱢ ᱟᱨᱦᱚᱸ ᱛᱟᱹᱠᱤᱡᱚᱜ ᱟᱢ, ᱪᱤᱠᱟᱹᱢ ᱵᱩᱡᱷᱟᱹᱣ? ᱦᱳᱭ᱾ ᱪᱚᱞᱚ, ᱪᱚᱞᱚ, ᱪᱚᱞᱚ᱾ ᱢᱟ, ᱦᱳᱭ᱾ ᱦᱩᱭᱱᱟ, ᱥᱟᱵ ᱠᱚ ᱢᱮ ᱡᱳᱨ ᱧᱚᱜ, ᱦᱳᱭ᱾ ᱢᱟ, ᱦᱮᱸ? ᱦᱳ, ᱢᱟ, ᱪᱚᱞᱚ, ᱦᱮᱸ? ᱪᱚᱞᱚ, ᱪᱚᱞᱚ᱾ ᱦᱚᱸ᱾ ᱟᱹᱰᱤ ᱪᱮᱦᱨᱟ ᱠᱩᱲᱤ ᱫᱚᱭᱟ᱾ ᱟᱹᱰᱤ ᱪᱮᱦᱨᱟ ᱠᱩᱲᱤ ᱫᱚᱭᱟ᱾ ᱮ ᱨᱮ, ᱯᱩᱨᱟᱹᱧ ᱯᱚᱴᱟᱭᱟ᱾ ᱮ, ᱤᱧ ᱯᱚᱴᱟᱭᱟ ᱩᱱᱤ ᱠᱩᱲᱤ ᱫᱚ᱾ ᱤᱧ ᱯᱚᱴᱟᱭᱟ, ᱦᱮᱸ? ᱟᱢ ᱫᱚ ᱢᱟᱞ ᱢᱮᱱᱟᱭ ᱛᱟᱢ ᱫᱚᱭᱟ᱾ ᱦᱮᱸ? ᱢᱟᱞ ᱢᱮᱱᱟᱭ ᱛᱟᱢ ᱫᱚ, ᱟᱢ ᱫᱚ᱾ ᱤᱭᱟᱹ, ᱩᱱᱤ ᱫᱚ ᱛᱟᱦᱮᱸ ᱦᱚᱪᱚᱭ ᱢᱮ, ᱦᱮᱸ, ᱡᱟᱭᱜᱟ ᱨᱮ᱾ ᱟᱢᱤᱡ ᱫᱚ ᱢᱟᱞ ᱢᱮᱱᱟᱭ ᱛᱟᱢᱟ᱾ ᱤᱧ ᱵᱟᱹᱱᱩᱜ ᱠᱚᱣᱟ, ᱥᱤᱸᱜᱮᱞ ᱠᱚᱣᱟ, ᱤᱧ ᱯᱚᱴᱟᱭᱟ᱾ ᱭᱟ᱾ ᱨᱟᱢᱫᱩ ᱫᱚᱭᱟ᱾ ᱨᱟᱢᱫᱩ ᱫᱚ ᱚᱠᱟᱭ ᱱᱟᱭᱟ? ᱭᱟ᱾ ᱮ, ᱵᱟᱵᱮᱨ ᱢᱮᱱᱟᱭ ᱥᱮ ᱧᱮᱞ ᱢᱮᱥᱮ᱾ ᱤᱭᱟᱹ, ᱵᱟᱵᱮᱨ ᱫᱚ ᱢᱮᱱᱟᱜ ᱜᱮᱭᱟ᱾ ᱧᱮᱞ ᱢᱮ, ᱧᱮᱞ ᱢᱮ, ᱧᱮᱞ ᱢᱮ, ᱧᱮᱞ ᱢᱮᱥᱮ᱾ ᱚᱠᱟᱭᱮᱱᱟ ᱩᱱᱤ ᱥᱟᱞᱟ ᱫᱚ? ᱵᱟᱵᱮᱨ ᱢᱟ ᱢᱮᱱᱟᱜ ᱜᱮᱭᱟ, ᱩᱱᱤ ᱦᱚᱲ ᱫᱚ ᱚᱠᱟᱭ? ᱧᱮᱞ ᱢᱮ, ᱧᱮᱞ ᱢᱮ, ᱧᱮᱞ ᱢᱮ᱾ ᱠᱚᱭᱚᱜ ᱢᱮᱥᱮ᱾ ᱤᱭᱟᱹ, ᱵᱟᱵᱮᱨ ᱢᱟ ᱱᱚᱜᱼᱚᱭ ᱱᱚᱰᱮ ᱢᱩᱪᱟᱹᱫ ᱮᱱᱟ, ᱦᱚᱲ ᱫᱚ ᱚᱠᱟᱭ? ᱤᱭᱟᱹ, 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 ᱟᱬᱜᱚᱱ ᱢᱮᱭᱟ᱾ ᱪᱮᱫ, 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 ᱪᱮᱫ ᱭᱟ? ᱤᱭᱟᱹ, ᱤᱭᱟᱹ, ᱵᱮᱨᱮᱫ ᱢᱮ᱾ ᱭᱟ, ᱦᱟᱯᱮ, ᱦᱟᱯᱮ, ᱦᱟᱯᱮ᱾ ᱦᱤᱡᱩᱜ ᱢᱮᱭᱟ᱾ ᱤᱭᱟᱹ, ᱤᱭᱟᱹ, ᱤᱭᱟᱹ᱾ Oh, no! ᱦᱮᱸ᱾ ᱠᱟᱴᱟ ᱥᱟᱵ ᱮᱢ, ᱠᱟᱴᱟ ᱥᱟᱵ ᱮᱢ᱾ ᱭᱟ, ᱛᱩᱞᱤ ᱢᱮᱭᱟ᱾ ᱛᱩᱞᱤ ᱢᱮᱭᱟ᱾ ᱥᱚᱨᱟ, ᱨᱟᱢᱫᱚ ᱵᱷᱟᱹᱭ᱾ ᱮ, ᱨᱟᱢᱫᱚ ᱵᱷᱟᱹᱭ, ᱜᱚᱡ ᱮᱱᱟᱢ ᱪᱮᱛᱟ? ᱭᱟ᱾ ᱭᱟ, ᱨᱟᱢᱫᱚ᱾ ᱯᱩᱨᱟᱹ ᱵᱟᱴᱟᱨᱮᱱ ᱫᱚ ᱭᱟ, ᱜᱚᱴᱟᱭ ᱯᱩᱨᱟᱹ ᱫᱚ᱾ ᱵᱟᱝ᱾ ᱤᱧ ᱵᱟᱧᱪᱟᱣ ᱟᱠᱟᱱᱟ᱾ ᱦᱮᱸ? ᱵᱟᱧᱪᱟᱣ ᱟᱠᱟᱱᱟᱹᱧ᱾ ᱯᱩᱨᱟᱹᱢ ᱵᱟᱧᱪᱟᱣ ᱜᱮᱭᱟ? ᱦᱮᱸ? ᱵᱟᱧᱪᱟᱣ ᱜᱮᱭᱟᱢ ᱯᱩᱨᱟᱹ᱾ ᱟᱨ ᱵᱟᱝᱟ, ᱚᱸᱰᱮᱧ ᱨᱟᱰᱮᱫ ᱞᱮᱱ ᱫᱚ ᱞᱩᱛᱩᱨ ᱯᱟᱞᱮ ᱛᱟᱦᱮᱸ ᱫᱚᱦᱚᱧ ᱛᱤᱧᱟ, ᱧᱮᱞ ᱢᱮᱥᱮ᱾ ᱦᱟᱯᱮ ᱥᱮ, ᱧᱮᱞ ᱯᱮ ᱢᱟᱥᱮ᱾ ᱵᱟᱝᱟ, ᱵᱟᱹᱱᱩᱜ ᱟᱹᱱᱤᱡ, ᱵᱟᱹᱱᱩᱜ ᱟᱹᱱᱤᱡ᱾ ᱞᱩᱛᱩᱨ ᱢᱮᱱᱟᱜ ᱜᱮᱛᱤᱧᱟ᱾ ᱦᱚᱸ, ᱞᱩᱛᱩᱨ ᱢᱮᱱᱟᱜ ᱜᱮᱛᱟᱢᱟ᱾ ᱢᱮᱱᱟᱜ ᱜᱮᱭᱟ, ᱢᱮᱱᱟᱜ ᱜᱮᱭᱟ, ᱢᱮᱱᱟᱜ ᱜᱮᱭᱟ᱾ ᱢᱮᱱᱟᱜ ᱜᱮᱭᱟ᱾ ᱰᱟᱴᱟ ᱠᱚ ᱧᱩᱨ ᱟᱠᱟᱱᱟ ᱯᱟᱞᱮ, ᱫᱩᱥᱨᱟᱹ ᱧᱮᱞ ᱢᱮ᱾ ᱵᱟᱝ, ᱢᱟ, ᱟᱫᱚ ᱦᱤᱥᱟᱹᱵ ᱛᱟᱢ, ᱦᱤᱥᱟᱹᱵ ᱛᱟᱢ ᱥᱮ᱾ ᱢᱮᱱᱟᱜ ᱜᱮᱭᱟ, ᱢᱮᱱᱟᱜ ᱜᱮᱭᱟ, ᱢᱮᱱᱟᱜ ᱜᱮᱭᱟ᱾ ᱰᱟᱴᱟ ᱦᱚᱸ ᱢᱮᱱᱟᱜ ᱜᱮᱭᱟ᱾ ᱢᱮᱱᱟᱜ ᱜᱮᱭᱟ, ᱭᱟ᱾ ᱟᱢ ᱪᱤᱠᱟᱹᱭᱮᱱᱟᱢ, ᱜᱚᱥᱮᱱ ᱫᱚ? ᱭᱟ, ᱤᱭᱟᱹ, ᱠᱩᱲᱫᱟᱹ ᱚᱠᱟ ᱥᱮᱫ ᱨᱮ ᱛᱤᱸᱜᱩ? ᱠᱩᱲᱫᱟᱹ? ᱦᱳᱭ᱾ ᱭᱟ, ᱠᱩᱲᱫᱟᱹ ᱫᱚ ᱚᱱᱟ ᱯᱟᱥᱴᱟ ᱨᱮ ᱢᱮᱱᱟᱭᱟ᱾ ᱱᱩᱭ, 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 ᱱᱩᱭ᱾ ᱤᱭᱟᱹ, ᱩᱱᱤ ᱫᱚ ᱵᱟᱝᱟ᱾ ᱠᱩᱲᱫᱟᱹ ᱵᱟᱭ ᱵᱟᱡᱟᱣ? ᱟᱭᱳ, ᱟᱭᱳ, ᱭᱟ, ᱦᱟᱯᱮ, ᱭᱟ, ᱦᱟᱯᱮ, ᱭᱟ᱾ ᱟᱢ ᱵᱟᱯ ᱡᱚᱱᱢᱚ ᱨᱮ ᱜᱟᱹᱰᱤ ᱠᱚ ᱪᱟᱹᱞᱩ ᱞᱮᱜᱼᱟ, ᱵᱟᱯ ᱡᱚᱱᱢᱚ ᱨᱮ? ᱵᱟᱭᱟ᱾ ᱭᱟ, ᱵᱟᱝᱟ, ᱦᱟᱯᱮ, ᱤᱧ ᱫᱚ ᱜᱟᱹᱰᱤ ᱫᱚ ᱴᱷᱤᱠ ᱜᱤᱧ ᱪᱟᱹᱞᱩ ᱞᱮᱜᱼᱟ, ᱵᱩᱡᱷᱟᱹᱣ ᱠᱮᱫᱟᱢ? ᱜᱟᱹᱰᱤ ᱴᱷᱤᱠ ᱜᱮᱢ ᱪᱟᱹᱞᱩ ᱞᱮᱫ ᱠᱷᱟᱱ ᱫᱚ ᱟᱢ ᱢᱟᱢ ᱞᱟᱹᱭᱮᱜᱼᱟ ᱢᱤᱫ ᱛᱮᱵᱚᱱ ᱥᱮᱴᱮᱨᱚᱜᱼᱟ, ᱪᱤᱠᱟᱹᱛᱮ ᱟᱢ ᱚᱱᱟ ᱟᱲᱮ ᱞᱟᱛᱟᱨ ᱨᱮᱢ ᱨᱮᱰᱮᱫ ᱦᱚᱪᱚ ᱠᱮᱫ ᱛᱤᱧᱟ ᱵᱚᱦᱚᱜ? ᱦᱮᱸ? ᱪᱤᱠᱟᱹᱛᱮᱢ ᱨᱮᱰᱮᱫ ᱦᱚᱪᱚ ᱠᱮᱫ ᱛᱤᱧᱟ? ᱤᱧᱤᱧ ᱞᱟᱹᱭᱟ, ᱤᱧᱤᱧ ᱞᱟᱹᱭᱟ᱾ ᱦᱮᱸ? ᱦᱮᱸ? ᱟᱪᱪᱷᱟ᱾ ᱚᱱᱟ ᱠᱷᱟᱹᱛᱤᱨ ᱱᱚᱰᱮᱢ ᱥᱚᱜᱮᱭᱮᱱᱟ᱾ ᱠᱟᱛᱷᱟ ᱫᱚᱧ ᱵᱩᱡᱷᱟᱹᱣ ᱠᱮᱜᱼᱟ, ᱢᱟᱱᱮ ᱩᱱᱤ ᱠᱩᱲᱤ ᱧᱮᱞᱛᱮ ᱜᱟᱹᱰᱤᱢ ᱵᱟᱨᱮᱠ ᱠᱟᱜᱼᱟ᱾ ᱦᱳᱭ᱾ ᱭᱟ, ᱱᱟᱹᱭ, ᱱᱟᱹᱭ, ᱚᱥᱚᱞ ᱱᱩᱭ ᱢᱮᱱᱟ ᱦᱟᱹᱱᱤ ᱛᱚᱨᱟ, ᱦᱟᱹᱱᱤ ᱟᱹᱰᱤ ᱪᱚᱨᱚᱠ ᱢᱟᱞᱮᱭᱟ᱾ ᱟᱹᱞᱤᱧ ᱫᱚ ᱪᱮᱫ ᱦᱚᱸ, ᱟᱹᱞᱤᱧ ᱫᱚ ᱟᱸᱡᱚᱢ ᱯᱮ᱾ ᱪᱟᱞᱟᱜ ᱠᱟᱱ ᱛᱟᱦᱮᱸᱫ᱾ ᱨᱮᱞ ᱜᱟᱹᱰᱤ ᱪᱮᱫᱟᱜ ᱵᱟᱠᱚ ᱵᱮᱨᱮᱠᱟ ᱯᱮ ᱵᱟᱲᱟᱭᱟ? ᱨᱮᱞ ᱜᱟᱹᱰᱤ ᱪᱮᱫᱟᱜ ᱵᱟᱠᱚ ᱵᱮᱨᱮᱠᱟ ᱴᱟᱴᱠᱟ? ᱦᱮᱸ? ᱪᱮᱫᱟᱜ ᱵᱟᱠᱚ ᱵᱮᱨᱮᱠᱟ? ᱦᱳᱭ᱾ ᱨᱮᱞ ᱜᱟᱹᱰᱤ ᱪᱮᱫᱟᱜ ᱵᱟᱠᱚ ᱵᱮᱨᱮᱠᱟ? ᱩᱰᱟᱹᱱ ᱡᱩᱫᱤ ᱪᱮᱛᱟᱱ ᱛᱮ ᱚᱴᱟᱝᱚᱜ ᱠᱟᱱᱟ, ᱪᱮᱫᱟᱜ ᱵᱟᱠᱚ ᱵᱮᱨᱮᱠᱮᱜᱼᱟ ᱛᱟᱞᱟ ᱦᱚᱨ ᱨᱮ? ᱵᱮᱨᱮᱠᱟᱠᱚ ᱵᱟᱠᱷᱟᱱ ᱦᱚᱲ ᱠᱚ ᱜᱩᱡᱩᱜᱼᱟ᱾ ᱧᱩᱨᱩᱜᱼᱟ ᱥᱤᱫᱷᱟᱹ᱾ ᱧᱩᱨᱩᱜᱼᱟ᱾ ᱨᱮᱞ ᱜᱟᱹᱰᱤ ᱦᱚᱸ ᱵᱮᱨᱮᱠᱟᱢ ᱡᱩᱫᱤ ᱰᱟᱵᱟ ᱠᱚ ᱯᱷᱟᱱᱴᱤᱞᱚᱜᱼᱟ᱾ ᱯᱷᱟᱱᱴᱤᱞᱚᱜᱼᱟ᱾ ᱦᱳᱭ, ᱦᱳᱭ᱾ ᱛᱚᱵᱮ ᱟᱢ ᱯᱟᱹᱪᱷᱞᱟᱹ ᱨᱮ ᱢᱤᱫᱴᱟᱝ ᱰᱟᱵᱟ ᱠᱷᱚᱸᱡᱟ ᱟᱠᱟᱱᱟᱢ ᱴᱷᱤᱠᱟᱹᱭᱮᱫᱼᱟ ᱛᱚ? ᱟᱢ ᱫᱚ ᱪᱤᱠᱟᱹᱛᱮᱢ ᱵᱮᱨᱮᱠ ᱠᱮᱜᱼᱟ? ᱟᱢᱮᱢ ᱵᱮᱨᱮᱠ ᱠᱮᱫ ᱠᱷᱟᱹᱛᱤᱨ ᱚᱱᱟ ᱰᱟᱵᱟ ᱯᱷᱟᱱᱴᱤᱞ ᱮᱱᱟ ᱥᱮ ᱟᱲᱮ ᱞᱟᱛᱟᱨ ᱛᱮ? ᱦᱳᱭ, ᱦᱳᱭ᱾ ᱭᱟ, ᱠᱟᱛᱷᱟ ᱵᱩᱡᱷᱟᱹᱣ ᱢᱮ᱾ ᱦᱳᱭ, ᱭᱟ᱾ ᱵᱮᱥ ᱮᱱᱟ, ᱵᱮᱥ ᱮᱱᱟ, ᱞᱩᱛᱩᱨ ᱵᱟᱝ ᱠᱷᱟᱹᱰᱩᱨ᱾ ᱵᱮᱥ ᱮᱱᱟ, ᱰᱟᱴᱟ ᱵᱟᱝ, ᱵᱟᱝ, ᱵᱟᱝ᱾ ᱤᱥᱤᱲ ᱟᱛᱮ ᱱᱚᱰᱮ ᱵᱚᱞᱤᱧ ᱛᱷᱤᱭᱟᱹᱭᱟ᱾ ᱢᱤᱫᱴᱟᱝ ᱯᱞᱮᱭᱟᱨ ᱭᱟ ᱠᱚᱢ ᱠᱚᱜ ᱛᱟᱵᱮᱱᱟ ᱦᱩᱱᱟᱹᱝ᱾ ᱟᱨ ᱛᱚᱵᱮ? ᱭᱟ, ᱱᱩᱭ ᱜᱮ ᱛᱟᱵᱚᱱ ᱵᱮᱥᱴ ᱯᱞᱮᱭᱟᱨ᱾ ᱮᱭ, ᱵᱷᱩᱞ ᱟᱠᱟᱱ ᱛᱤᱧᱟᱹ᱾ ᱱᱩᱭ ᱪᱩᱸᱰᱨᱩ ᱠᱷᱟᱹᱛᱤᱨ ᱛᱮ ᱮᱸᱜᱟᱛᱮ᱾ ᱱᱩᱭ ᱢᱟ ᱠᱷᱟᱹᱞᱤ ᱟᱹᱰᱤ ᱠᱩᱲᱤ ᱞᱩᱵᱷᱤ ᱠᱚᱲᱟ ᱜᱮ᱾ ᱤᱧ ᱠᱤᱱ ᱯᱷᱟᱥᱟᱣᱤᱧ ᱠᱟᱱᱟ ᱱᱤᱛᱚᱜ, ᱵᱩᱡᱷᱟᱹᱣ? ᱟᱨ ᱜᱟᱹᱰᱤ ᱪᱟᱹᱞᱩ ᱠᱟᱜ, ᱤᱧ ᱯᱷᱟᱥᱟᱣᱤᱧ ᱠᱟᱱᱟ᱾ ᱠᱩᱲᱤ ᱯᱚᱴᱟᱣ ᱠᱮᱫᱟᱭ ᱥᱮ ᱵᱟᱝ? ᱩᱱᱤ ᱠᱩᱲᱤ ᱧᱮᱞᱛᱮ ᱟᱨᱦᱚᱸ ᱯᱚᱴᱟᱣ ᱥᱟᱱᱟᱭᱮ ᱠᱟᱱᱟ᱾ ᱴᱷᱤᱠ ᱜᱮᱭᱟ᱾ ᱴᱷᱤᱠ ᱜᱮᱭᱟ᱾ ᱟᱯᱮ ᱠᱟᱹᱴᱤᱡ ᱛᱟᱞᱟᱝ ᱨᱚᱯᱚᱲ ᱵᱟᱲᱟᱜ ᱯᱮ, ᱦᱮᱸ? ᱠᱟᱹᱴᱤᱡ ᱫᱟᱜ ᱤᱧ ᱧᱩ ᱟᱹᱜᱩ ᱞᱮᱜᱮ᱾ ᱭᱟ, ᱚᱠᱟᱨᱮ ᱚᱱᱟ ᱜᱟᱹᱰᱭᱟᱹ ᱫᱟᱜ ᱮᱢ ᱧᱩᱭᱟ ᱵᱟᱭᱟ? ᱤᱭᱟᱹ᱾ ᱮᱭ! ᱤᱭᱟᱹ, ᱚᱱᱛᱮ ᱜᱮ ᱪᱟᱞᱟᱜ ᱠᱟᱱ ᱫᱚ᱾ ᱩᱱᱤ ᱫᱚ ᱫᱟᱜ ᱧᱩ ᱫᱚ ᱵᱟᱭ ᱪᱟᱞᱟᱜ ᱠᱟᱱᱟ, ᱭᱟ᱾ ᱟᱫᱚ? ᱩᱱᱤ ᱠᱩᱲᱤ ᱯᱚᱴᱟᱣ ᱪᱟᱞᱟᱜ ᱠᱟᱱᱟ, ᱮᱸᱜᱟᱛᱮ᱾ ᱟᱵᱚ ᱡᱚᱛᱚᱭ ᱵᱟᱹᱜᱤ ᱦᱚᱴᱚᱣᱟᱜ ᱵᱚᱱᱟᱭ᱾ ᱭᱟ, ᱤᱧ ᱫᱩᱧ ᱢᱮᱱᱟ, ᱩᱱᱤ ᱫᱚ ᱪᱷᱳᱴᱟ ᱟᱠᱟᱱᱟ, ᱛᱩᱞ ᱤᱫᱤᱭᱮᱭᱟᱵᱚᱱ ᱪᱮᱫ ᱪᱚ ᱱᱟᱦᱟᱜ, ᱵᱩᱡᱷᱟᱹᱣ ᱠᱮᱜᱼᱟᱢ᱾ ᱡᱟᱸᱜᱟ ᱠᱚ ᱵᱟᱡᱟᱣ ᱮᱱᱟ᱾ ᱭᱟ, ᱵᱟᱝᱟ, ᱦᱟᱹᱱᱤ ᱧᱮᱞᱮ ᱢᱮ ᱪᱮᱫᱠᱟ ᱢᱟᱲᱟᱝ ᱠᱟᱱᱟ᱾ ᱭᱟ, ᱪᱚᱞᱚ᱾ ᱭᱟ, ᱦᱟᱯᱮᱭᱟ᱾ ᱭᱟ, ᱪᱚᱞᱚ, ᱭᱟ᱾ ᱭᱟ, ᱟᱡ ᱜᱮ ᱢᱟᱲᱟᱝ ᱮᱱ ᱜᱮᱭᱟ᱾ ᱮ, ᱵᱮᱲᱟ ᱵᱩᱰᱷᱤ, ᱵᱮᱲᱟ ᱵᱩᱰᱷᱤ᱾ ᱵᱮᱲᱟ ᱵᱩᱰᱷᱤ᱾ ᱪᱮᱫ ᱪᱤᱠᱟᱹᱭᱮᱱᱟ? ᱱᱟᱯᱟᱭᱮᱱᱟ, ᱟᱢᱤᱧ ᱧᱟᱢ ᱠᱮᱫ ᱢᱮᱭᱟ ᱱᱚᱣᱟ ᱛᱟᱞᱮ ᱫᱟᱨᱮ ᱵᱩᱴᱟᱹ ᱨᱮ᱾ ᱛᱟᱞᱮ ᱫᱟᱨᱮ ᱵᱩᱴᱟᱹ ᱢᱟ ᱵᱟᱝᱟ, ᱱᱚᱣᱟ ᱛᱟᱞᱮ ᱫᱟᱨᱮ, ᱢᱟᱱᱮ, ᱜᱩᱲᱫᱟᱹᱣ ᱟᱠᱟᱱ ᱛᱟᱞᱮ ᱫᱟᱨᱮ ᱥᱩᱨ ᱨᱮ᱾ ᱠᱟᱛᱷᱟ ᱫᱚ ᱪᱮᱫ ᱦᱚᱸ ᱵᱟᱝᱟ, ᱪᱤᱞᱤ ᱢᱮᱨᱚᱢ ᱠᱚᱢ ᱧᱮᱞ ᱵᱟᱲᱟᱭᱮᱫ ᱠᱚᱣᱟ ᱥᱮ? ᱦᱳᱭ, ᱢᱮᱨᱚᱢ ᱠᱚ ᱰᱟᱝᱨᱤ ᱠᱚᱧ ᱜᱩᱯᱤ ᱵᱟᱲᱟᱭᱮᱫ ᱠᱚᱣᱟ᱾ ᱫᱟᱜ ᱠᱟᱹᱴᱤᱡ ᱟᱹᱰᱤ ᱡᱳᱨ ᱛᱮᱛᱟᱝᱤᱧ ᱠᱟᱱᱟ, ᱵᱩᱡᱷᱟᱹᱣ, ᱟᱨ 1 ᱢᱤᱱᱤᱴ ᱠᱷᱟᱱ ᱜᱤᱧ ᱜᱩᱡᱩᱜᱼᱟ ᱦᱟᱸᱜ᱾ ᱟᱫᱚ ᱜᱩᱡᱩᱜ ᱟᱢ? ᱦᱳᱭ, ᱟᱫᱚ ᱟᱹᱰᱤ ᱡᱳᱨ ᱛᱮᱛᱟᱝᱤᱧ ᱠᱟᱱᱟ ᱥᱮ᱾ ᱟᱪᱪᱷᱟ᱾ ᱤᱧ ᱫᱚ ᱵᱚᱞ ᱠᱷᱮᱲᱚ ᱠᱚᱲᱟ ᱠᱟᱹᱱᱟᱹᱧ, ᱧᱩᱛᱩᱢ ᱵᱟᱢ ᱟᱸᱡᱚᱢ ᱠᱟᱜ ᱛᱤᱧ ᱫᱚ? ᱵᱟᱝ᱾ ᱵᱤᱜᱤ ᱠᱚᱲᱟ ᱠᱟᱹᱱᱟᱹᱧ᱾ ᱦᱮᱸ᱾ ᱟᱪᱪᱷᱟ, ᱫᱟᱜ ᱢᱟ ᱵᱟᱹᱧ ᱟᱹᱜᱩ ᱟᱠᱟᱫᱼᱟ, ᱟᱞᱮ ᱚᱲᱟᱜ ᱫᱚ ᱥᱩᱨ ᱜᱮᱭᱟ᱾ ᱥᱩᱨ ᱨᱮᱜᱮ ᱟᱯᱮ ᱚᱲᱟᱜ? ᱦᱳᱭ᱾ ᱟᱪᱪᱷᱟ᱾ ᱪᱚᱞᱚ ᱛᱚᱵᱮ ᱚᱸᱰᱮ ᱜᱮ᱾ ᱴᱷᱤᱠ ᱜᱮᱭᱟ, ᱪᱚᱞᱚ ᱚᱸᱰᱮ ᱜᱮ᱾ ᱫᱮᱞᱟ, ᱦᱮᱸ᱾ ᱚᱸᱰᱮ ᱜᱮ ᱧᱩ ᱦᱩᱭᱩᱜᱼᱟ᱾ ᱪᱚᱞᱚ᱾ ᱯᱟᱸᱡᱟᱭᱤᱧ ᱠᱟᱱᱟ ᱯᱮ ᱵᱟ, ᱦᱤᱡᱩᱜ ᱯᱮ ᱦᱟᱸᱜ, ᱵᱟᱛᱟᱣ ᱦᱚᱪᱚᱭᱮᱫ ᱯᱮᱭᱟᱹᱧ᱾ ᱥᱟᱲᱟ ᱤᱧ ᱯᱮ ᱵᱷᱤᱸᱫᱟᱹᱲ ᱦᱚᱪᱚ ᱠᱟᱹᱫᱤᱧᱟ ᱛᱚ, ᱟᱯᱮ ᱦᱚᱸᱧ ᱴᱷᱤᱠ ᱦᱟᱸᱜ ᱥᱟᱹᱥᱛᱤᱧ ᱮᱢᱟ ᱯᱮᱭᱟ᱾ ᱭᱟ, ᱠᱩᱫᱩᱭᱟ᱾ ᱳᱭ, ᱪᱮᱫ ᱭᱟ? ᱵᱟᱠᱷᱟᱱ ᱫᱚ ᱵᱟᱵᱚᱱ ᱯᱟᱸᱡᱟᱭᱮᱭᱟ᱾ ᱪᱮᱫᱟᱜ? ᱪᱮᱫᱟᱜ ᱢᱟᱱᱮ? ᱭᱟ, ᱦᱟᱱᱛᱮ ᱨᱮ ᱠᱷᱮᱲᱚ ᱟᱹᱰᱤ ᱜᱟᱱ ᱰᱮᱨᱤ ᱠᱮᱫᱟ ᱵᱚᱱ ᱫᱚ, ᱵᱟᱢ ᱴᱷᱤᱠᱟᱹ ᱫᱟᱲᱮᱭᱟᱜ ᱠᱟᱱᱟ᱾ ᱪᱚᱯᱚᱡ ᱫᱮ, ᱦᱟᱯᱳᱭ᱾ ᱚᱱᱟ ᱢᱟ ᱴᱷᱤᱠ ᱠᱟᱛᱷᱟ ᱜᱮᱢ ᱞᱟᱹᱭᱟ ᱡᱮ ᱢᱤᱫᱴᱤᱡ ᱯᱞᱮᱭᱟᱨ ᱮ ᱠᱚᱢᱚᱜ ᱠᱟᱱ ᱛᱟᱢ ᱫᱚ᱾ ᱭᱟ, ᱯᱞᱮᱭᱟᱨ ᱮ ᱠᱚᱢᱚᱜ ᱨᱮᱦᱚᱸ ᱟᱫᱚ ᱪᱮᱫ ᱵᱚᱱ ᱪᱤᱠᱟᱹᱭᱟ ᱢᱟᱥᱮ ᱱᱤᱛᱚᱜ? ᱯᱞᱮᱭᱟᱨ ᱮ ᱠᱚᱢ ᱞᱮᱠᱷᱟᱱ ᱪᱤᱠᱟᱹ ᱵᱚᱞ ᱮᱱᱮᱡ ᱮᱢ ᱫᱟᱲᱮᱭᱟᱜᱼᱟ? ᱞᱟᱹᱭ ᱢᱮᱥᱮ᱾ ᱭᱟ, ᱚᱱᱟ ᱦᱚᱸ ᱠᱟᱛᱷᱟ ᱜᱮ, ᱟᱫᱚ ᱱᱤᱛᱚᱜ ᱪᱮᱫ ᱵᱚᱱ ᱪᱤᱠᱟᱹᱭᱟ ᱚᱱᱟ ᱞᱟᱹᱭ ᱢᱮ᱾ ᱩᱱᱠᱤᱱ ᱪᱮᱫ ᱠᱤᱱ ᱪᱤᱠᱟᱹᱭᱮᱫᱼᱟ, ᱪᱚᱞᱚ ᱵᱚᱱ ᱧᱮᱞ ᱠᱤᱱᱟ᱾ ᱛᱟᱨᱯᱚᱨᱮ ᱨᱟᱢᱫᱩ ᱪᱮᱫ ᱪᱚ ᱢᱤᱫ ᱨᱚᱯᱚᱲ ᱜᱮ ᱯᱚᱴᱟᱣ ᱟᱠᱟᱫᱮᱭᱟ, ᱩᱱᱤ ᱢᱟᱲᱟᱝ ᱪᱚᱞᱚ ᱵᱚᱱ ᱧᱮᱞ ᱞᱮᱜᱮ ᱪᱮᱫ ᱮ ᱪᱤᱠᱟᱹᱭᱮᱫᱼᱟ, ᱵᱩᱡᱷᱟᱹᱣ? ᱧᱮᱞᱮᱭᱟ ᱵᱚ᱾ ᱦᱚᱸ, ᱭᱟ, ᱧᱮᱞᱮᱭᱟ ᱵᱚ᱾ ᱦᱟᱱᱛᱮ ᱵᱚ ᱰᱮᱨᱤᱜ ᱠᱟᱱ ᱫᱚ, ᱤᱧ ᱢᱟ ᱚᱱᱟ ᱠᱟᱛᱷᱟᱧ ᱩᱭᱦᱟᱹᱨᱮᱜᱼᱟ᱾ ᱵᱟᱢ ᱰᱮᱨᱤᱜᱼᱟ, ᱵᱟᱢ ᱰᱮᱨᱤᱜᱼᱟ᱾ ᱥᱚᱴᱚᱜ ᱠᱟᱱᱟ ᱵᱚᱱ ᱢᱤᱫ ᱦᱚᱲ, ᱤᱫᱤ ᱛᱚᱨᱟᱭ ᱜᱮᱭᱟ ᱱᱟᱦᱟᱜ ᱵᱚᱱ᱾ ᱤᱫᱤ ᱠᱟᱛᱮ ᱵᱚ ᱪᱟᱞᱟᱜᱼᱟ ᱛᱚ᱾ ᱦᱳᱭ, ᱦᱳᱭ᱾ ᱟᱪᱪᱷᱟ, ᱪᱚᱞᱚ ᱛᱚᱵᱮ ᱵᱚ ᱯᱟᱸᱡᱟᱭᱟ ᱟᱫᱚ᱾ ᱪᱚ, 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 ᱪᱚ᱾ ᱤᱱᱟ, ᱚᱱᱟ ᱵᱤᱫᱷᱩ ᱨᱟᱯᱟᱜ ᱠᱚᱲᱟ᱾ ᱟᱞᱮ ᱢᱟᱥᱮ, ᱢᱟᱥᱮ, ᱫᱟᱜ ᱠᱚᱭ ᱠᱟᱛᱮ, ᱤᱧ ᱮᱱᱟ ᱫᱟᱜ ᱧᱩ ᱞᱟᱹᱭ ᱠᱟᱛᱮ, ᱱᱚᱰᱮ ᱫᱚ ᱦᱟᱛᱣᱟ ᱵᱟᱲᱟᱧ ᱠᱟᱱᱟ᱾ ᱦᱟᱯᱮ, ᱟᱢ ᱯᱷᱮᱨᱚᱛ ᱫᱚᱞᱟᱝ ᱮᱢᱟᱢ ᱠᱟᱱᱟ᱾ ᱟᱯᱮ ᱵᱚᱞ ᱠᱚᱲᱟ ᱫᱚ ᱡᱚᱛᱚ ᱯᱮ ᱱᱚᱝᱠᱟ ᱜᱮ᱾ ᱦᱟᱯᱮᱧ ᱮᱢᱟ ᱯᱮ ᱠᱟᱱᱟ᱾ ᱱᱚᱜᱼᱚ ᱱᱟ ᱵᱤᱴᱤ ᱛᱮᱜᱮ ᱡᱩᱫᱤ ᱢᱤᱢᱤᱫᱴᱮᱱ ᱛᱮ ᱵᱟᱹᱧ ᱢᱟᱜ ᱟᱠᱟᱫ ᱯᱮᱭᱟ, ᱴᱷᱤᱠᱟᱹᱧ ᱟᱯᱮ ᱨᱮ᱾ ᱮᱭ, ᱵᱤᱱ, ᱤᱧ ᱯᱟᱸᱡᱟᱧ ᱵᱤᱱ, ᱤᱧ ᱧᱮᱞ ᱵᱤᱱ ᱦᱟᱸᱜ᱾ ᱤᱧ ᱚᱠᱟ ᱞᱮᱠᱟ ᱱᱟᱦᱟᱜ ᱤᱧ ᱯᱚᱴᱟᱣᱟᱭ ᱠᱟᱱᱟ, ᱯᱩᱨᱟᱹ ᱤᱧᱟᱹᱜ ᱪᱩᱯᱩᱫ ᱛᱤ ᱛᱤᱧ ᱟᱹᱜᱩᱭᱮ ᱠᱟᱱᱟ ᱩᱱᱤ ᱠᱩᱲᱤ ᱫᱚ᱾ ᱫᱮᱞᱟ, ᱪᱚᱞ, ᱪᱚᱞ, ᱪᱚᱞ᱾ ᱪᱚᱞ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾